ᱠᱷᱚᱡᱽ ᱯᱟᱸᱪ ᱪᱤᱱᱛᱟᱹ ᱵᱷᱟᱵᱽᱱᱟ ᱪᱟᱵᱟᱭᱮᱱᱟ ᱵᱷᱚᱬᱡᱟ᱾ ᱚᱵᱷᱟᱜᱟᱭ ᱨᱩᱣᱟᱹᱲ ᱦᱮᱡ ᱟᱠᱟᱱᱟ᱾ ᱨᱩᱣᱟᱹᱲ ᱦᱮᱡ ᱟᱠᱟᱱ ᱠᱷᱟᱱ ᱚᱲᱟᱜ ᱵᱟᱭ ᱦᱮᱡ ᱞᱮᱱᱟ ᱪᱮᱫᱟᱜ? ᱦᱤᱡᱩᱜᱼᱟᱭ ᱚᱠᱟ ᱢᱮᱫᱦᱟ ᱛᱮ? ᱢᱤᱫᱴᱟᱝ ᱵᱟᱝ ᱴᱷᱤᱠᱟᱜ ᱴᱷᱤᱠ ᱠᱟᱣᱫ ᱵᱚᱱᱟ᱾ ᱵᱟᱝ ᱴᱷᱤᱠᱟ? ᱦᱳᱭ ᱵᱟᱹᱦᱩ, ᱚᱱᱤᱞ ᱫᱚᱭ ᱵᱟᱯᱞᱟ ᱴᱷᱤᱠ ᱮᱱᱟ᱾ ᱵᱟᱝᱟ, ᱵᱟᱝᱟ ᱢᱟᱢᱚ, ᱤᱧ ᱵᱟᱯᱞᱟ ᱟᱠᱟᱱᱟ ᱱᱚᱣᱟ ᱠᱟᱛᱷᱟ ᱟᱢᱟᱜ ᱞᱟᱹᱭ ᱴᱷᱤᱠ ᱵᱟᱝ ᱦᱩᱭ ᱞᱮᱱᱟ᱾ ᱧᱮᱞ ᱢᱮ, ᱤᱧ ᱡᱟᱦᱟᱸᱧ ᱞᱟᱹᱭᱮᱜᱼᱟ, ᱚᱱᱟ ᱫᱚ ᱟᱢᱟᱜ ᱵᱷᱟᱹᱜᱤ ᱞᱟᱹᱜᱤᱫ ᱜᱮ᱾ ᱟᱢ ᱵᱟᱵᱟ ᱜᱩᱡᱩᱜ ᱢᱟᱲᱟᱝ ᱨᱮ ᱥᱩᱱᱤᱞ ᱡᱮᱞᱮᱠᱟ ᱟᱢᱟᱜ ᱵᱷᱟᱜᱽ ᱡᱮᱢᱚᱱ ᱟᱡᱟᱜ ᱧᱩᱛᱩᱢ ᱨᱮ ᱚᱞ ᱟᱠᱟᱫᱼᱟᱭ, ᱚᱱᱠᱟ ᱜᱮ ᱤᱧ ᱦᱚᱸ ᱚᱱᱠᱟ ᱜᱮ ᱤᱧ ᱵᱷᱚᱬᱡᱟᱣᱟᱜ ᱵᱷᱟᱜᱽ ᱫᱚ ᱩᱴᱤ ᱩᱴᱤᱧ ᱟᱹᱫᱟᱹᱭ ᱩᱰᱩᱠᱟ᱾ ᱫᱩᱞᱤ, ᱫᱩᱞᱤ ᱟᱢ ᱵᱟᱹᱦᱩ ᱞᱮᱠᱟᱛᱮ ᱚᱱᱟ ᱚᱲᱟᱜ ᱛᱮ ᱥᱮᱱᱚᱜᱼᱟᱭ᱾ ᱛᱮᱦᱮᱧ ᱠᱷᱚᱱᱟᱜ ᱟᱹᱵᱤᱱ ᱫᱚ ᱛᱤᱨᱤ ᱯᱩᱨᱩᱥ᱾ ᱪᱮᱫ ᱮᱢ ᱞᱟᱹᱭᱮᱜᱼᱟ ᱱᱚᱣᱟ ᱠᱚᱫᱚ ᱟᱢ? ᱜᱟᱭᱟᱱ ᱟᱞᱚᱢ ᱩᱫᱩᱜᱟ, ᱜᱟᱭᱟᱱ ᱩᱫᱩᱜ ᱤᱫᱤ ᱢᱮ᱾ ᱛᱤᱱᱟᱹᱝ ᱫᱤᱱ ᱠᱟᱹᱢᱤ ᱵᱟᱝ ᱟᱹᱫᱟᱹᱭᱚᱜ ᱠᱟᱱᱟ, ᱩᱱ ᱫᱤᱱ ᱫᱚ ᱟᱹᱵᱤᱱ ᱫᱚ ᱛᱤᱨᱤ ᱯᱩᱨᱩᱥ᱾ ᱱᱚᱣᱟ ᱜᱮ ᱜᱟᱭᱟᱱ ᱨᱮᱱᱟᱜ ᱯᱩᱭᱞᱩ